ᱱᱤᱛᱚᱜ ᱧᱮᱞ ᱯᱮ, A plus B whole square, ᱴᱷᱤᱠ ᱜᱮᱭᱟ? A plus B whole square ᱪᱮᱫ ᱠᱟᱱᱟ? A square plus 2AB plus B square. ᱚᱠᱚᱭᱟᱜ ᱠᱳᱱᱳ ᱰᱟᱣᱩᱴ ᱢᱮᱱᱟᱜᱼᱟ? ᱵᱟᱹᱱᱩᱜᱼᱟ ᱛᱚ? ᱛᱟᱯᱚᱨᱮ ᱪᱮᱫ ᱠᱟᱱᱟ? A minus B whole square, A minus B whole square, A minus B whole square ᱪᱮᱫ ᱠᱟᱱᱟ? A square minus 2AB plus B square, ᱴᱷᱤᱠ ᱜᱮᱭᱟ? ᱦᱩᱭᱱᱟ᱾ ᱱᱤᱛᱚᱜ ᱪᱮᱫ ᱠᱟᱱᱟ? A square plus B square formula ᱪᱮᱫ ᱦᱩᱭᱩᱜᱼᱟ? ᱱᱤᱭᱟᱹ ᱜᱮᱛᱚ? ᱛᱚ ᱚᱱᱟ ᱢᱟᱱᱮ ᱪᱮᱫ ᱠᱟᱱᱟ? A plus B whole square ᱢᱤᱫᱴᱮᱡ ᱢᱮᱱᱟᱜᱼᱟ ᱢᱟᱭᱱᱟᱥ 2AB, ᱟᱨ ᱢᱤᱫᱴᱮᱡ ᱪᱮᱫ ᱢᱮᱱᱟᱜᱼᱟ? A minus B whole square plus 2AB, ᱴᱷᱤᱠ ᱜᱮᱭᱟ? ᱱᱤᱛᱚᱜ ᱧᱮᱞ ᱯᱮ, ᱛᱟᱨᱯᱚᱨ ᱪᱮᱫ ᱠᱟᱱᱟ? A square minus B square formula ᱪᱮᱫ ᱠᱟᱱᱟ? A plus B, A minus B, ᱴᱷᱤᱠ ᱜᱮᱭᱟ? ᱱᱤᱛᱚᱜ ᱧᱮᱞ ᱯᱮ, ᱱᱚᱜᱼᱚᱭ ᱡᱮ ᱡᱟᱦᱟᱸ 225 M square ᱟᱨ ᱢᱟᱭᱱᱟᱥ 100 N square ᱢᱮᱱᱟᱜ, ᱱᱤᱭᱟᱹ ᱫᱚ ᱛᱟᱨ ᱢᱟᱱᱮ ᱪᱮᱫ? ᱱᱚᱰᱮ ᱦᱚᱸ ᱥᱠᱚᱭᱟᱨ, ᱱᱚᱰᱮ ᱦᱚᱸ ᱥᱠᱚᱭᱟᱨ, ᱱᱚᱰᱮ ᱪᱤᱱᱦᱟᱹ ᱢᱟᱭᱱᱟᱥ ᱢᱮᱱᱟᱜᱼᱟ, ᱴᱷᱤᱠ ᱜᱮᱭᱟ? ᱛᱚ ᱱᱤᱭᱟᱹ ᱡᱩᱫᱤ A ᱯᱮ ᱢᱚᱱᱮᱭᱟᱜ ᱠᱷᱟᱡ, ᱱᱤᱭᱟᱹ B ᱯᱮ ᱢᱚᱱᱮᱭᱟᱜ ᱠᱷᱟᱡ, ᱛᱟᱦᱞᱮ ᱥᱮᱢ ᱱᱤᱭᱟᱹ ᱯᱷᱚᱨᱢᱩᱞᱟ ᱦᱩᱭᱩᱜᱼᱟ, ᱴᱷᱤᱠ ᱜᱮᱭᱟ? ᱱᱤᱭᱟᱹ A square minus B square, ᱴᱷᱤᱠ ᱜᱮᱭᱟ? ᱛᱟᱦᱞᱮ ᱱᱤᱭᱟᱹ A ᱠᱟᱱᱟ, ᱱᱤᱭᱟᱹ ᱪᱮᱫ ᱠᱟᱱᱟ? B, ᱴᱷᱤᱠ ᱜᱮᱭᱟ? ᱛᱚ ᱦᱚᱸᱜᱼᱚᱭ ᱡᱮ 225 ᱢᱮᱱᱟᱜ ᱟᱨ 100 ᱢᱮᱱᱟᱜ, ᱱᱤᱭᱟᱹ ᱪᱤᱠᱟᱹᱧ? ᱵᱷᱟᱸᱜᱟᱣᱟᱹᱧ᱾ ᱪᱤᱠᱟᱹᱭᱟᱹᱧ? ᱵᱷᱟᱸᱜᱟᱣᱟᱹᱧ᱾ ᱵᱷᱟᱸᱜᱟᱣ ᱞᱮᱠᱷᱟᱡ ᱪᱮᱫ ᱞᱮᱠᱟ ᱦᱩᱭᱩᱜᱼᱟ? ᱱᱚᱰᱮ ᱡᱩᱫᱤ 225 ᱤᱧ ᱚᱞ ᱞᱮᱠᱷᱟᱡ, 225 ᱪᱮᱫ ᱞᱮᱠᱟᱧ ᱵᱷᱟᱸᱜᱟᱣᱟ? ᱦᱮᱸ? ᱪᱮᱫ ᱞᱮᱠᱟᱧ ᱵᱷᱟᱸᱜᱟᱣᱟ 225? ᱱᱤᱭᱟᱹ ᱚᱠᱟᱴᱟᱝ ᱨᱮᱭᱟᱜ ᱩᱛᱯᱟᱫᱚᱠ ᱠᱟᱱᱟ ᱥᱮ ᱪᱮᱫ ᱞᱮᱠᱟ? ᱡᱮᱭᱥᱮ ᱛᱮᱦᱮᱧ ᱢᱮᱱ ᱞᱮᱠᱷᱟᱡ 1 ᱨᱮᱭᱟᱜ ᱥᱠᱚᱭᱟᱨ 1, 2 ᱨᱮᱭᱟᱜ ᱥᱠᱚᱭᱟᱨ 4, 3 ᱨᱮᱭᱟᱜ ᱥᱠᱚᱭᱟᱨ 9, ᱴᱷᱤᱠ ᱜᱮᱭᱟ? ᱚᱱᱠᱟ ᱡᱩᱫᱤᱢ ᱧᱮᱞ ᱞᱮᱠᱷᱟᱡ ᱱᱤᱭᱟᱹ 15 ᱨᱮᱭᱟᱜ ᱥᱠᱚᱭᱟᱨ ᱠᱟᱱᱟ, ᱛᱟᱦᱞᱮ ᱪᱮᱫ ᱦᱩᱭᱩᱜ ᱠᱟᱱᱟ? 1 ᱠᱷᱚᱡ ᱵᱷᱤᱛᱨᱤ ᱡᱟᱦᱟᱸ ᱥᱠᱚᱭᱟᱨ ᱢᱮᱱᱟᱜᱼᱟ ᱚᱱᱟ ᱢᱩᱠᱷᱚᱥᱛᱚ ᱞᱟᱜᱟᱣ ᱯᱮᱭᱟ, ᱴᱷᱤᱠ ᱜᱮᱭᱟ? ᱛᱚ ᱱᱤᱛᱚᱜ ᱪᱮᱫ ᱠᱟᱱᱟ? 15ᱧ ᱚᱞ ᱠᱮᱫᱟ, ᱦᱮᱸ, 15 M, ᱴᱷᱤᱠ ᱜᱮᱭᱟ? ᱥᱠᱚᱭᱟᱨ ᱢᱟᱭᱱᱟᱥ ᱱᱤᱭᱟᱹ 100 ᱫᱚ ᱪᱮᱫ ᱨᱮᱭᱟᱜ ᱠᱟᱱᱟ? 10 ᱨᱮᱭᱟᱜ, ᱛᱟᱦᱞᱮ 10ᱤᱧ ᱚᱞᱟ, 10 N square, ᱴᱷᱤᱠ ᱜᱮᱭᱟ? ᱠᱳᱱᱳ ᱰᱟᱣᱩᱴ ᱛᱚ ᱵᱟᱹᱱᱩᱜᱼᱟ? ᱦᱮᱸ, ᱱᱤᱛᱚᱜ ᱧᱮᱞ ᱯᱮ, ᱱᱤᱭᱟᱹ ᱪᱮᱫ ᱠᱟᱱᱟ? A square minus B square, ᱴᱷᱤᱠ ᱜᱮᱭᱟ? A square minus B square, ᱛᱟᱦᱞᱮ ᱪᱮᱫ ᱦᱩᱭᱱᱟ? 15 ᱮᱢ ᱥᱠᱚᱭᱟᱨ, ᱡᱚᱠᱷᱚᱱ ᱱᱤᱭᱟᱹ ᱧᱮᱞᱟ, A square minus B square, ᱛᱟᱦᱞᱮ ᱪᱮᱫ? ᱮ ᱯᱞᱟᱥ ᱵᱤ, ᱛᱟᱦᱞᱮ ᱪᱮᱫ ᱤᱧ ᱚᱞᱟ? 15, ᱱᱤᱭᱟᱹ ᱮ ᱯᱞᱟᱥ ᱵᱤ, ᱦᱮᱸ, ᱟᱨ ᱪᱮᱫ ᱦᱩᱭᱩᱜᱼᱟ? ᱮ ᱢᱟᱭᱱᱟᱥ ᱵᱤ᱾ ᱚᱠᱚᱭᱟᱜ ᱠᱳᱱᱳ ᱰᱟᱣᱩᱴ ᱯᱮ ᱟᱹᱭᱠᱟᱹᱣ ᱞᱮᱫᱟ? ᱵᱟᱝ ᱛᱚ? ᱱᱤᱭᱟᱹ ᱜᱮ ᱮᱱᱥᱟᱨ, ᱴᱷᱤᱠ ᱜᱮᱭᱟ?